ᱛᱚ ᱛᱮᱦᱮᱧᱟᱜ ᱵᱞᱚᱜ ᱫᱚ ᱱᱟᱜ ᱠᱤᱪᱷᱤ ᱦᱤᱱᱫᱤ ᱛᱮᱦᱚᱸ ᱟᱨ ᱥᱟᱱᱛᱟᱲ ᱛᱮᱦᱚᱸ ᱡᱚᱛᱚ ᱢᱤᱠᱥᱤᱝ ᱦᱩᱭᱩᱜᱼᱟ ᱱᱟᱜ᱾ बिग बाजार देखने के लिए, देखते हैं बिग बाजार में क्या क्या मिलता है। ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱞᱚᱜ ᱨᱮ ᱤᱧ ᱜᱮ ᱢᱩᱱᱟ ᱢᱟᱨᱰᱤ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱫᱚ ᱱᱟᱦᱟᱜ ᱫᱤᱥᱚᱢ ᱨᱩᱣᱟᱹᱲ ᱦᱩᱭᱩᱜ ᱠᱟᱱᱟ᱾ ᱱᱚᱰᱮ ᱨᱟᱩᱨᱠᱮᱞᱟ ᱦᱮᱡ ᱦᱩᱭ ᱞᱮᱱᱟ, ᱟᱫᱚ ᱨᱟᱩᱨᱠᱮᱞᱟ ᱠᱷᱚᱱ ᱛᱮᱦᱮᱧ ᱱᱟᱦᱟᱜ ᱫᱤᱥᱚᱢ ᱨᱩᱣᱟᱹᱲ ᱦᱩᱭᱩᱜ ᱠᱟᱱᱟ᱾ ᱟᱨ ᱜᱟᱹᱰᱤ ᱵᱚᱥ ᱢᱮᱱᱟᱜᱼᱟ, 7:30 ᱨᱮ ᱵᱚᱥ ᱢᱮᱱᱟᱜ ᱛᱟᱵᱚᱱ᱾ ᱟᱨ ᱚᱸᱰᱮ ᱜᱮ ᱱᱟᱦᱟᱜ ᱵᱚᱱ ᱪᱟᱞᱟᱜᱼᱟ ᱵᱚᱥ ᱥᱴᱮᱱᱰ᱾ ᱵᱚᱥ ᱥᱴᱮᱱᱰ ᱫᱚ ᱱᱟᱦᱟᱜ ᱵᱚᱥ ᱥᱴᱮᱱᱰ ᱠᱷᱚᱱ ᱱᱚᱰᱮ ᱥᱮᱠᱴᱚᱨ ᱱᱟᱦᱟᱜ ᱟᱹᱜᱩᱭᱟ᱾ ᱟᱨ ᱚᱸᱰᱮ ᱜᱮ ᱱᱟᱦᱟᱜ ᱫᱮᱡ ᱦᱩᱭᱩᱜᱼᱟ, ᱚᱸᱰᱮ ᱠᱷᱚᱱ ᱪᱟᱞᱟᱜ ᱦᱩᱭᱩᱜᱼᱟ᱾ ᱟᱨ ᱟᱹᱰᱤ ᱞᱟᱹᱠᱛᱤ ᱨᱮ ᱦᱮᱡ ᱦᱩᱭ ᱞᱮᱱᱟ ᱛᱟᱦᱮᱸᱫ᱾ ᱨᱟᱩᱨᱠᱮᱞᱟ ᱛᱮ ᱦᱮᱡ ᱦᱩᱭ ᱞᱮᱱᱟ ᱞᱟᱹᱠᱛᱤ ᱨᱮ᱾ ᱪᱚᱞᱚ ᱛᱚᱵᱮ ᱚᱸᱰᱮ ᱵᱚ ᱪᱟᱞᱟᱣ ᱞᱮᱱ ᱜᱮ, ᱤᱱᱟᱹ ᱯᱚᱨᱮ ᱱᱟᱦᱟᱜ ᱵᱚᱱ ᱧᱮᱞᱮᱫᱼᱟ᱾ ᱟᱨ ᱵᱚᱥ ᱥᱴᱚᱯᱮᱡᱽ ᱫᱚ ᱥᱮᱴᱮᱨ ᱦᱩᱭ ᱠᱟᱱᱟ᱾ ᱟᱨ ᱵᱚᱥ ᱨᱮᱱᱟᱜ ᱧᱩᱛᱩᱢ ᱫᱚ ᱦᱩᱭᱩᱜ ᱠᱟᱱᱟ ᱨᱚᱧᱡᱤᱛᱟ᱾ ᱟᱨ ᱱᱚᱣᱟ ᱫᱚ ᱵᱟᱨᱤᱯᱚᱫᱟ ᱫᱷᱟᱹᱨᱤᱡ ᱪᱟᱞᱟᱜ ᱠᱟᱱᱟ, ᱱᱚᱰᱮ ᱨᱟᱩᱨᱠᱮᱞᱟ ᱠᱷᱚᱱ ᱵᱟᱨᱤᱯᱚᱫᱟ ᱫᱷᱟᱹᱨᱤᱡ ᱪᱟᱞᱟᱜ ᱠᱟᱱᱟ᱾ ᱛᱚ ᱧᱮᱞᱮᱫᱼᱟ ᱵᱚᱱ ᱨᱟᱭᱨᱚᱝᱯᱩᱨ ᱨᱮᱜᱮ ᱱᱟᱦᱟᱜ ᱛᱤᱨᱮ ᱥᱮᱴᱮᱨᱮᱜᱼᱟᱭ᱾ ᱛᱚ ᱫᱮᱞᱟ ᱵᱚᱱ ᱫᱮᱡ ᱞᱮᱱ ᱜᱮ, ᱦᱤᱡᱩᱜ ᱠᱟᱱᱟ ᱱᱟᱦᱟᱜ᱾ ᱵᱚᱥ ᱨᱮᱫᱚ ᱞᱮ ᱫᱮᱡ ᱟᱠᱟᱱᱟ ᱟᱨ ᱥᱤᱴ ᱱᱚᱢᱵᱚᱨ ᱫᱚ ᱢᱟᱲᱟᱝ ᱨᱮᱞᱮ ᱥᱤᱴ ᱟᱠᱟᱫ ᱛᱮ, ᱮᱱᱠᱷᱟᱱ ᱚᱱᱟᱛᱮ ᱢᱟᱲᱟᱝ ᱫᱷᱟᱨᱟ ᱥᱮᱫ ᱨᱮᱜᱮ ᱥᱤᱴ ᱞᱮ ᱧᱟᱢ ᱟᱠᱟᱫᱼᱟ, 2 ᱱᱚᱢᱵᱚᱨ ᱥᱞᱤᱯᱚᱨ ᱨᱮ᱾ ᱟᱨ ᱥᱤᱴ ᱢᱟ ᱩᱱᱟᱹᱜ ᱡᱷᱟᱹᱞ ᱵᱟᱭ ᱥᱚᱢᱵᱷᱚᱵᱚᱜᱼᱟ, ᱚᱱᱟ ᱠᱷᱟᱹᱛᱤᱨ ᱛᱮ ᱥᱞᱤᱯᱚᱨ ᱜᱮᱞᱮ ᱴᱤᱠᱤᱴ ᱟᱠᱟᱫᱼᱟ᱾ ᱛᱚ ᱵᱚᱥ ᱨᱮᱱᱟᱝ ᱫᱮᱠᱷᱟᱣ ᱧᱚᱜ ᱟᱯᱮ ᱪᱮᱫ ᱞᱮᱠᱟ ᱥᱤᱴ ᱠᱚ ᱤᱭᱟᱹ ᱠᱚ ᱢᱮᱱᱟᱜᱼᱟ, ᱪᱟᱨᱡᱟᱨ ᱯᱚᱭᱮᱱᱴ ᱠᱚ ᱛᱟᱠᱚ ᱢᱮᱱᱟᱜᱼᱟ, ᱡᱚᱛᱚᱣᱟᱜ ᱪᱟᱨᱡᱽ ᱞᱟᱹᱜᱤᱫ ᱯᱷᱮᱥᱤᱞᱤᱴᱤ ᱢᱮᱱᱟᱜᱼᱟ, ᱞᱟᱭᱤᱴ ᱨᱮᱱᱟᱜ ᱯᱷᱮᱥᱤᱞᱤᱴᱤ ᱢᱮᱱᱟᱜᱼᱟ, ᱟᱫᱚ ᱵᱟᱭ ᱡᱩᱞᱩᱜ ᱠᱟᱱᱟ, ᱢᱮᱱᱟᱜᱼᱟ ᱟᱫᱚ ᱵᱟᱭ ᱡᱩᱞᱩᱜ ᱠᱟᱱᱟ᱾ ᱟᱨ ᱪᱟᱨᱡᱟᱨ ᱦᱚᱸ ᱯᱟᱞᱮ ᱵᱟᱭ ᱠᱟᱹᱢᱤᱭᱮᱫᱼᱟ, ᱚᱱᱟ ᱱᱚᱰᱮ ᱵᱳᱨᱰ ᱨᱮ ᱱᱚᱰᱮ ᱵᱟᱭ ᱠᱟᱹᱢᱤᱭᱮᱫᱼᱟ ᱯᱟᱞᱮ ᱫᱚ ᱠᱟᱹᱢᱤ ᱦᱚᱸ᱾ ᱛᱚ ᱚᱱᱟ ᱠᱚᱫᱚ ᱪᱮᱫ ᱦᱚᱸ ᱵᱟᱝ ᱠᱟᱱᱟ, ᱢᱟᱲᱟᱝ ᱨᱮᱜᱮ ᱟᱞᱮ ᱦᱚᱸᱞᱮ ᱪᱟᱨᱡᱽ ᱦᱩᱭ ᱟᱠᱟᱫᱼᱟ᱾ ᱟᱨ ᱡᱟᱦᱟᱸ ᱥᱮᱫ ᱜᱮᱯᱮ ᱡᱟᱨᱱᱤ, ᱢᱟᱲᱟᱝ ᱨᱮᱜᱮ ᱯᱩᱨᱟᱹ ᱴᱟᱭ ᱴᱟᱭ ᱯᱩᱨᱟᱹ ᱪᱟᱨᱡᱽ ᱠᱟᱛᱮᱫ ᱟᱹᱜᱩᱭ ᱯᱮ ᱯᱷᱳᱱ ᱠᱚᱫᱚ, ᱡᱮᱢᱚᱱ ᱛᱮ ᱚᱥᱩᱵᱤᱫᱷᱟ ᱟᱞᱚ ᱦᱩᱭᱩᱜ ᱢᱟ᱾ ᱡᱟᱦᱟᱸᱭ ᱜᱮ ᱡᱟᱦᱟᱸ ᱨᱮᱜᱮ ᱯᱮ ᱪᱟᱞᱟᱜ ᱠᱷᱟᱱ, ᱯᱷᱳᱱ ᱟᱠᱚ ᱠᱷᱟᱱ ᱯᱮ ᱚᱲᱟᱜ ᱦᱚᱲ ᱠᱚ, ᱡᱟᱦᱟᱱᱟᱜ ᱜᱮ ᱮᱢᱟᱨᱡᱮᱱᱥᱤ ᱠᱚᱨᱮ, ᱤᱱᱟᱹᱜ ᱞᱟᱹᱜᱤᱫ ᱫᱚ ᱪᱟᱨᱡᱽ ᱠᱚᱫᱚ ᱫᱚᱦᱚ ᱠᱟᱜ ᱢᱟᱜᱮ᱾ ᱟᱨ ᱯᱷᱩᱞ ᱪᱟᱨᱡᱽ ᱠᱟᱛᱮᱫ ᱜᱮ ᱡᱟᱦᱟᱸ ᱥᱮᱫ ᱜᱮᱯᱮ ᱡᱟᱨᱱᱤ, ᱯᱷᱩᱞ ᱪᱟᱨᱡᱽ ᱠᱟᱛᱮᱫ ᱜᱮ ᱡᱟᱨᱱᱤ ᱢᱟ, ᱪᱮᱫᱟᱜ ᱥᱮ ᱨᱟᱥᱛᱟ ᱠᱟᱛᱷᱟ ᱠᱟᱱᱟ, ᱵᱟᱭ ᱢᱮᱱᱚᱜᱚᱜᱼᱟ ᱚᱠᱟ ᱜᱟᱹᱰᱤ ᱨᱮ ᱪᱟᱨᱡᱟᱨ ᱯᱚᱭᱮᱱᱴ ᱠᱚ ᱛᱟᱦᱮᱸ ᱠᱚᱜᱼᱟ, ᱞᱮᱠᱤᱱ ᱪᱟᱨᱡᱽ ᱵᱟᱭ ᱪᱟᱨᱡᱚᱜᱼᱟ, ᱞᱟᱭᱤᱱ ᱵᱟᱠᱚ ᱮᱢ ᱠᱟᱜᱼᱟ᱾ ᱛᱚ ᱚᱱᱟ ᱠᱷᱟᱹᱛᱤᱨ ᱛᱮ ᱪᱟᱨᱡᱽ ᱠᱚᱫᱚ ᱢᱟᱲᱟᱝ ᱨᱮᱜᱮ ᱪᱟᱨᱡᱽ ᱠᱟᱜ ᱯᱮ᱾ ᱟᱨ ᱱᱚᱰᱮ ᱵᱷᱤᱛᱤᱨ ᱨᱮᱱᱟᱝ ᱠᱤᱪᱷᱤ ᱥᱤᱴ ᱠᱚᱧ ᱫᱮᱠᱷᱟᱣ ᱧᱚᱜ ᱟᱯᱮ, ᱪᱮᱫ ᱞᱮᱠᱟ ᱥᱟᱯᱷᱟ ᱥᱩᱛᱨᱟᱹ ᱠᱚ ᱫᱚᱦᱚ ᱠᱟᱜ ᱪᱮ ᱵᱟᱝᱟ᱾ ᱟᱨ ᱩᱱᱤ ᱪᱮᱫ ᱞᱮᱠᱟᱭ ᱠᱟᱨᱴᱩᱱ ᱧᱮᱞ ᱠᱟᱱᱟ? ᱟᱨ ᱵᱤᱴᱤ ᱫᱚ ᱱᱚᱛᱮ ᱨᱮ ᱠᱟᱨᱴᱩᱱ ᱧᱮᱞ ᱨᱮ ᱵᱤᱡᱤ ᱟᱠᱟᱱᱟᱭ᱾ ᱟᱨ ᱢᱤᱫᱴᱤᱡ ᱱᱚᱰᱮ ᱵᱟᱹᱦᱩ ᱫᱚ ᱱᱚᱰᱮ ᱡᱟᱹᱯᱤᱫ ᱟᱠᱟᱫᱼᱟᱭ᱾ ᱡᱟᱹᱯᱤᱫ᱾ ᱟᱨ ᱡᱟᱹᱯᱤᱫ ᱥᱟᱱᱟᱭᱮ ᱠᱟᱱᱟ, ᱵᱟᱭ ᱡᱟᱹᱯᱤᱫ ᱟᱠᱟᱫ, ᱡᱟᱹᱯᱤᱫ ᱥᱟᱱᱟᱭᱮ ᱠᱟᱱᱟ᱾ ᱟᱨ ᱱᱚᱛᱮ ᱵᱚᱥ ᱵᱷᱤᱛᱤᱨ ᱨᱮ ᱱᱟᱦᱟᱜ ᱫᱮᱠᱷᱟᱣ ᱧᱚᱜ ᱟᱯᱮ ᱠᱟᱱᱟ ᱪᱮᱫ ᱞᱮᱠᱟ ᱧᱮᱞᱚᱜ ᱠᱟᱱᱟ᱾ ᱠᱤᱪᱷᱩ ᱠᱚᱢ ᱫᱷᱟᱨᱟ ᱜᱤᱧ ᱫᱮᱠᱷᱟᱣᱟᱫ ᱯᱮᱭᱟ ᱵᱷᱤᱛᱤᱨ ᱨᱮᱱᱟᱜ ᱫᱚ᱾ ᱟᱨ ᱥᱤᱫᱷᱟᱹ ᱱᱟᱦᱟᱜ ᱨᱟᱭᱨᱚᱝᱯᱩᱨ ᱤᱧ ᱫᱮᱠᱷᱟᱣ ᱯᱮᱭᱟ, ᱨᱟᱭᱨᱚᱝᱯᱩᱨ ᱨᱮᱵᱚᱱ ᱧᱟᱯᱟᱢᱟ᱾ ᱵᱟᱭ ᱵᱟᱭ, ᱡᱚᱛᱚ ᱠᱚᱜᱮ ᱤᱧ ᱯᱟᱦᱴᱟ ᱥᱮᱫ ᱠᱷᱚᱱ ᱜᱩᱰ ᱱᱟᱭᱤᱴ, ᱥᱟᱹᱜᱩᱱ ᱧᱤᱫᱟᱹ᱾ ᱦᱮᱞᱳ, ᱡᱚᱛᱚ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱨᱟᱭᱨᱚᱝᱯᱩᱨ ᱨᱮᱱᱟᱜ, ᱨᱟᱭᱨᱚᱝᱯᱩᱨ ᱵᱚᱥ ᱥᱴᱮᱱᱰ ᱨᱮ᱾ ᱟᱨ ᱨᱟᱭᱨᱚᱝᱯᱩᱨ ᱵᱚᱥ ᱥᱴᱮᱱᱰ ᱫᱚ ᱥᱮᱴᱮᱨ ᱟᱠᱟᱫ 4:30 ᱴᱟ ᱨᱮ᱾ ᱡᱟᱦᱟᱸ ᱵᱚᱥ ᱛᱮ ᱨᱟᱩᱨᱠᱮᱞᱟ ᱠᱷᱚᱱ ᱵᱚᱱ ᱦᱮᱡ ᱞᱮᱱᱟ, ᱚᱱᱟ ᱵᱚᱥ ᱨᱮᱱᱟᱜ ᱧᱩᱛᱩᱢ ᱢᱟ ᱢᱟᱲᱟᱝ ᱨᱮᱜᱮᱧ ᱞᱟᱹᱭ ᱟᱠᱟᱫ ᱯᱮᱭᱟ᱾ ᱟᱨ ᱱᱚᱰᱮ ᱠᱷᱚᱱ ᱚᱱᱟ ᱟᱨᱦᱚᱸ ᱵᱟᱨᱤᱯᱚᱫᱟ ᱛᱮ ᱪᱟᱞᱟᱜᱼᱟ᱾ ᱟᱨ ᱱᱚᱰᱮ ᱟᱲᱟᱜᱮᱜᱼᱟᱭ 5:15 ᱨᱮ᱾ ᱛᱚ ᱱᱚᱰᱮᱱᱟᱜ ᱨᱟᱵᱟᱝ ᱠᱚᱧ ᱫᱮᱠᱷᱟᱣ ᱧᱚᱜ ᱟᱯᱮ ᱠᱟᱱᱟ ᱪᱮᱫ ᱞᱮᱠᱟ᱾ ᱱᱚᱛᱮ ᱢᱟ ᱨᱟᱵᱟᱝ ᱠᱟᱱᱟ, 13 ᱰᱤᱜᱽᱨᱤ ᱥᱮᱞᱥᱤᱭᱟᱥ ᱨᱮ ᱢᱮᱱᱟᱜᱼᱟ᱾ ᱟᱨ ᱚᱱᱮ ᱚᱱᱠᱟ ᱥᱤᱥᱤᱨ ᱠᱚ ᱧᱩᱨᱩᱜ ᱠᱟᱱᱟ᱾ ᱵᱟᱵᱟᱭ ᱦᱤᱡᱩᱜ ᱧᱩᱛᱩᱢ ᱵᱟᱭ ᱦᱤᱡᱩᱜ᱾ ᱟᱫᱚ ᱧᱮᱞᱮᱫᱼᱟ ᱵᱚᱱ ᱱᱚᱰᱮ ᱠᱷᱚᱱ ᱚᱴᱳ ᱛᱮ ᱱᱟᱦᱟᱜ ᱪᱟᱞᱟᱣ ᱦᱩᱭᱩᱜᱼᱟ᱾ ᱱᱚᱛᱮ ᱨᱮ ᱵᱤᱴᱤ ᱛᱟᱹᱠᱤᱱ ᱫᱚ᱾ ᱩᱭᱩ ᱠᱟ ᱨᱟᱵᱟᱝ, ᱪᱮᱫ ᱞᱮᱠᱟ ᱨᱟᱵᱟᱝ? ᱨᱟᱵᱟᱝ ᱧᱚᱜ ᱠᱟᱱᱟ ᱛᱚ, ᱮᱱᱠᱷᱟᱱ ᱩᱭᱩ ᱠᱟᱱᱟᱭ᱾ ᱟᱨ ᱫᱮᱞᱟ ᱛᱚᱵᱮ ᱱᱤᱛᱚᱜ ᱪᱟ ᱠᱚᱵᱚ ᱧᱩ ᱵᱟᱲᱟ ᱧᱚᱜ ᱠᱟᱛᱮᱫ ᱟᱫᱚ ᱵᱚ ᱪᱟᱞᱟᱜᱼᱟ ᱦᱟᱸᱰᱮ ᱚᱲᱟᱜ ᱛᱮ᱾ ᱟᱨ ᱱᱤᱛᱚᱜ ᱫᱚ ᱱᱟᱦᱟᱜ ᱚᱲᱟᱜ ᱵᱚᱱ ᱥᱮᱴᱮᱨ ᱟᱠᱟᱱᱟ᱾ ᱚᱴᱳ ᱛᱮ ᱦᱮᱡ ᱦᱩᱭᱱᱟ ᱟᱨ ᱠᱚᱢ ᱫᱷᱟᱨᱟ ᱠᱚ ᱤᱫᱤ ᱠᱮᱜᱼᱟ, 80 ᱴᱟᱠᱟ ᱠᱚ ᱤᱫᱤ ᱠᱮᱜᱼᱟ, 80 ᱴᱟᱠᱟ ᱠᱟᱛᱮᱫ᱾ ᱟᱨ ᱱᱚᱜᱼᱚ ᱱᱚᱰᱮ ᱦᱟᱸᱜ ᱱᱤᱛᱚᱜ ᱠᱟᱠᱟ ᱛᱟᱠᱚ ᱚᱲᱟᱜ ᱨᱮᱞᱮ ᱥᱮᱴᱮᱨ ᱟᱠᱟᱱᱟ᱾ ᱱᱩᱠᱤᱱ ᱛᱟᱨᱟ ᱢᱟᱹᱭ ᱛᱟᱹᱠᱤᱱ ᱫᱚ ᱟᱨ ᱵᱟᱹᱵᱩ ᱠᱚᱲᱟ ᱨᱩᱣᱟᱹ ᱪᱷᱩᱴᱟᱹᱣ ᱟᱠᱟᱱᱟ᱾ ᱟᱨ ᱩᱱᱤ ᱛᱟᱨᱟ ᱵᱟᱹᱦᱩ ᱫᱚ ᱡᱟᱹᱯᱤᱫ ᱥᱟᱱᱟᱭᱮ ᱠᱟᱱᱟ, ᱡᱟᱹᱯᱤᱫ ᱥᱟᱱᱟᱭᱮ ᱠᱟᱱᱟ, ᱡᱟᱹᱯᱤᱫ ᱩᱛᱟᱹᱨ ᱠᱮᱫ ᱜᱮᱭᱟ ᱯᱟᱞᱮᱫ, ᱟᱹᱣᱨᱤ ᱡᱟᱹᱯᱤᱫᱟ᱾ ᱟᱫᱚ ᱠᱤᱪᱷᱤ ᱨᱮᱥᱴ ᱵᱚ ᱦᱟᱛᱟᱣ ᱧᱚᱜᱟ, ᱤᱱᱟᱹ ᱯᱚᱨᱮ ᱱᱟᱦᱟᱜ ᱵᱚ ᱠᱟᱛᱷᱟᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱠᱤᱪᱷᱤ ᱦᱤᱱᱫᱤ ᱛᱮᱦᱚᱸ ᱟᱨ ᱥᱟᱱᱛᱟᱲ ᱛᱮ ᱡᱚᱛᱚ ᱢᱤᱠᱥᱤᱝ ᱦᱩᱭᱩᱜᱼᱟ ᱱᱟᱦᱟᱜ᱾ तो बाबू, आज कहाँ जा रहे हैं हम अभी? इसको पागल को छोड़ने वाला है स्कूल। स्कूल छोड़ने के लिए जा रहे हैं और स्कूल का टाइम हो रहा है, 7:30 बजे शुरू होता है। ठंडा में छोड़ रहे हैं। अरे, ठंडा में बहुत कोहड़ी बहुत गिर रहा है इधर। ये देखिए, दिख भी नहीं रहा है। और ये लड़का, ये हमारा छोटा भाई है, इसको लेके जा रहे हैं अभी स्कूल। जाने के लिए मना कर रहा था, फिर हम पकड़ के ले आए, गाड़ी में बिठा दिया पकड़ के। स्कूल जाना नहीं चाहता था। चाबी खोल जा रहा है बार बार, चाबी को लगा साला। उनका स्कूल देखते हैं, कौन सा स्कूल में पढ़ता है? श्री विद्यालय मोहल्ले रानी। हाँ, ऐसा बोल। शाबाश। शाबाश। तो अभी हम जा रहे हैं और बार बार ये चाबी गिर रहा है, बार बार, और अभी भी गिर गया। पीछे देखो, पूरा कूड़ी, कूड़ी। और पीछे देखिए, पूरा कूड़ी। पीछे देखो। ये देख रहे हैं ना, अभी 7:30 हो रहा है, 7:30 हो रहा है, फिर भी कितना कूड़ी। ये देखिए, और आपको स्कूल दिखाएंगे, इनका स्कूल, बाबू का स्कूल, केंद्रीय विद्यालय। इधर जाता है आरटी ऑफिस के लिए और इधर होता है केंद्रीय विद्यालय। और ये पार्क है। और ये पार्क है, छोटा सा मिनी सा बिरसा मुंडा पार्क है, नया वाला, अभी अभी नया नया खुलाया गया है। शाम को अच्छा होता है, शाम को 4:30 बजे खुलता है। 4:30 बजे खुलता है ना? हाँ। और टिकट कितना पड़ता है? टिकट 20 रुपया। टिकट 20 रुपया और पूरा टाइगर है, एलिफेंट है, सब कुछ है। हाँ। यहाँ फायर स्टेशन है और फायर स्टेशन बगल में ही है केंद्रीय विद्यालय। हाँ, सीधा, सीधा। ये रहा केंद्रीय विद्यालय, पर यहाँ से गेट खुला नहीं है। इधर से नहीं आते हैं, इधर से नहीं आते, ये मेन रोड है, इसलिए तो दूसरे लाइन जाना पड़ेगा, इस लाइन। यहाँ से लेफ्ट, और लेफ्ट में इनका गेट दिखाई देगा। Bye bye. Bye bye. Bye bye. दोबारा आएंगे लेने के लिए। बाबू को हम छोड़ के आ गए। अभी हम जा रहे हैं रायरंगपुर का आरटी ऑफिस, हम आपको दिखा रहे हैं अभी। और ये रहा रायरंगपुर का आरटीओ ऑफिस। और इधर तो आपको दिखा दिया, पार्क है, ये बिरसा मुंडा पार्क। तो हम अभी घर से निकले बिग बाज़ार देखने के लिए। देखते हैं बिग बाज़ार में क्या क्या मिलता है। तो चलिए, अभी चल के जा रहे हैं, तो चलिए देखते हैं वहीं पे। और अभी हम पहुंच गए हैं बिग बाज़ार के पास। तो हम अभी मीना बाज़ार के अंदर आ चुके हैं। और क्या क्या मिलता है आपको भी दिखाएंगे और साथ में मिलके सब देखेंगे। तो चलिए पहले देख लेते हैं। इधर चप्पल एंड शू की दुकान है और इस साइड में और यहाँ बर्तन की दुकान है। कोलकाता सेल ओनली फॉर 150। यहाँ अचार की दुकान है। अचार। यहाँ लड़कियों की ज़्यादा मिलता है। तो भाई और बहनों, आज का वीडियो इतना ही था। तो और कल दिखाएंगे पूरा रायरंगपुर सिटी, पूरा घुमाएंगे और बताएंगे सब चीज़ के बारे में, कहाँ बस स्टैंड है, कहाँ क्या है, सब कुछ बताएंगे। तो आज के लिए इतना ही था। Bye bye, good night, Happy New Year, bye bye.